ᱟᱥᱟᱢ ᱯᱷᱳᱠᱟᱥ ᱥᱟᱱᱛᱟᱲᱤ ᱱᱤᱭᱩᱡᱽ ᱧᱮᱧᱮᱞᱤᱭᱟᱹ ᱠᱚ, ᱱᱚᱜᱼᱚᱭ ᱛᱮᱦᱮᱧ ᱫᱚ ᱥᱳᱱᱤᱛᱯᱩᱨ ᱡᱤᱞᱟᱹ ᱨᱮᱭᱟᱜ ᱦᱟᱵᱤᱜᱟᱸᱣ ᱠᱨᱤᱥᱴᱤ ᱵᱤᱠᱟᱥ ᱥᱚᱢᱤᱛᱤᱭᱟᱜ ᱱᱚᱣᱟ ᱦᱮᱰ ᱚᱯᱷᱤᱥ ᱨᱮ, ᱟᱨ ᱱᱚᱰᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱥᱮᱠᱨᱮᱴᱟᱨᱤ ᱵᱤᱨᱮᱱ ᱥᱚᱨᱮᱱ ᱜᱚᱢᱠᱮ ᱢᱤᱫ ᱵᱟᱨ ᱠᱷᱚᱵᱚᱨᱤᱧ ᱟᱸᱡᱚᱢ ᱦᱚᱪᱚ ᱵᱚᱱᱟ᱾ ᱱᱩᱭ ᱱᱚᱣᱟ ᱠᱟᱨᱟᱢ ᱵᱤᱥᱚᱭ ᱛᱮ ᱪᱮᱫ ᱞᱮᱠᱟᱱ ᱠᱟᱛᱷᱟᱭ ᱢᱮᱱ ᱠᱮᱜᱼᱟ ᱟᱨ ᱟᱥᱟᱢ ᱨᱮᱱ ᱥᱟᱱᱛᱟᱲ ᱥᱮ ᱟᱹᱫᱤᱵᱟᱹᱥᱤ ᱥᱮ ᱥᱟᱱᱟᱢ ᱥᱟᱱᱛᱟᱲ ᱠᱚ ᱞᱟᱹᱜᱤᱫ ᱚᱠᱟ ᱞᱮᱠᱟᱱ ᱢᱮᱥᱮᱡᱽ ᱮ ᱮᱢ ᱠᱮᱠᱚᱣᱟ᱾ ᱛᱮᱦᱮᱧ ᱱᱚᱜᱼᱚᱭ ᱟᱢ ᱱᱚᱰᱮ ᱥᱮᱴᱮᱨ ᱟᱠᱟᱱᱟᱢ, ᱛᱚ ᱪᱮᱫ ᱮᱢ ᱢᱮᱱ ᱠᱮᱭᱟ ᱱᱚᱣᱟ ᱯᱩᱡᱟᱹ ᱠᱚᱢᱤᱴᱤ, ᱢᱟᱱᱮ ᱠᱚᱨᱚᱢ ᱱᱚᱣᱟ ᱠᱚᱢᱤᱴᱤ ᱨᱮᱱ ᱠᱚ ᱪᱮᱫ ᱞᱮᱠᱟ, ᱪᱮᱫ ᱮᱢ ᱢᱮᱱ ᱠᱮᱭᱟ ᱢᱚᱴᱷᱮ ᱛᱮ ᱱᱚᱣᱟ ᱥᱮᱫ ᱠᱷᱚᱱ? ᱛᱮᱦᱮᱧ ᱱᱚᱰᱮ ᱫᱤᱜᱷᱞᱤ ᱠᱚᱱᱴᱷᱟᱨᱜᱩᱲᱤ ᱵᱟᱨᱭᱟ ᱴᱚᱞᱟ ᱛᱮ ᱡᱮᱴᱟ ᱠᱚᱨᱚᱢ ᱵᱚᱸᱜᱟ ᱥᱮ ᱯᱩᱡᱟ ᱠᱚ ᱦᱩᱭ ᱦᱚᱪᱚᱭᱮᱫᱟ, ᱟᱹᱰᱤ ᱡᱟᱠ ᱡᱚᱢᱚᱠ ᱛᱮᱜᱮ ᱦᱩᱭᱩᱜ ᱠᱟᱱᱟ᱾ ᱛᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱩᱫᱽᱡᱟᱯᱚᱱ ᱠᱚᱢᱤᱴᱤ ᱟᱹᱰᱤ ᱜᱩᱱᱢᱟᱱ ᱡᱚᱦᱟᱨ ᱟᱨ ᱥᱟᱨᱦᱟᱣ ᱮᱢᱟ ᱠᱚ ᱠᱟᱱᱟ᱾ ᱛᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱞᱮ ᱟᱥᱚᱜ ᱠᱟᱱᱟᱞᱮ ᱠᱟᱹᱴᱤᱡ ᱠᱟᱹᱴᱤᱡ ᱴᱚᱞᱟ ᱠᱷᱚᱱ ᱜᱮ ᱡᱮᱢᱚᱱ ᱟᱵᱚ ᱛᱮᱦᱮᱧ ᱡᱮᱦᱮᱛᱩ ᱥᱟᱱᱛᱟᱲ ᱡᱟᱹᱛ ᱟᱵᱚ ᱠᱤᱨᱠᱤ ᱡᱤᱵᱤ ᱦᱚᱲ ᱠᱟᱱᱟ ᱵᱚᱱ, ᱛᱟ ᱡᱟᱦᱟᱱᱟᱜ ᱵᱚᱸᱜᱟ ᱵᱩᱨᱩ ᱜᱮ ᱟᱵᱚᱣᱟᱜ ᱠᱤᱨᱠᱤ ᱥᱟᱶᱛᱮ ᱥᱮ ᱠᱷᱮᱛᱤ ᱵᱟᱹᱴᱤ ᱥᱟᱶᱛᱮ ᱡᱚᱲᱤᱛᱚ ᱢᱮᱱᱟᱜᱼᱟ᱾ ᱛᱚ ᱱᱚᱣᱟ ᱠᱟᱨᱟᱢ ᱦᱚᱸ ᱢᱤᱫᱴᱮᱱ ᱚᱱᱠᱟ ᱟᱵᱚᱣᱟᱜ ᱠᱷᱮᱛᱤ ᱪᱟᱵᱟ ᱥᱟᱶ ᱥᱟᱶ ᱛᱮᱜᱮ ᱱᱚᱣᱟ ᱠᱟᱨᱟᱢ ᱯᱩᱡᱟ ᱱᱚᱣᱟ ᱜᱚᱴᱟ ᱫᱷᱟᱹᱨᱛᱤ ᱨᱮᱜᱮ ᱡᱟᱦᱟᱸ ᱡᱟᱭᱜᱟ ᱨᱮᱜᱮ ᱟᱵᱚ ᱥᱟᱱᱛᱟᱲ ᱠᱚ ᱢᱮᱱᱟᱜ ᱠᱚᱣᱟ, ᱚᱸᱰᱮ ᱜᱮ ᱱᱚᱣᱟ ᱠᱟᱨᱟᱢ ᱠᱚ ᱵᱚᱸᱜᱟᱜ ᱠᱟᱱᱟ᱾ ᱛᱚ ᱛᱮᱦᱮᱧ ᱟᱥᱟᱢ ᱨᱮᱦᱚᱸ ᱟᱵᱚ ᱥᱟᱱᱛᱟᱲ ᱡᱟᱹᱛ ᱟᱭᱢᱟ 14 ᱞᱟᱠᱷ ᱠᱷᱚᱱ ᱡᱟᱹᱥᱛᱤ ᱥᱟᱱᱛᱟᱲ ᱢᱮᱱᱟᱜ ᱵᱚᱱᱟ᱾ ᱛᱚ ᱟᱭᱢᱟ ᱡᱟᱭᱜᱟ ᱨᱮ ᱱᱚᱝᱠᱟᱱ ᱠᱟᱨᱟᱢ ᱠᱚ ᱦᱩᱭᱩᱜ ᱠᱟᱱᱟ ᱟᱨ ᱟᱭᱢᱟ ᱴᱚᱞᱟ ᱨᱮᱜᱮ ᱱᱚᱝᱠᱟᱱ ᱠᱟᱨᱟᱢ ᱵᱟᱝ ᱦᱩᱭᱩᱜ ᱠᱟᱱᱟ᱾ ᱛᱚ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱚ ᱱᱮᱦᱚᱨ ᱟᱠᱚ ᱠᱟᱱᱟᱞᱮ, ᱡᱮᱢᱚᱱ ᱡᱩᱫᱤ ᱟᱵᱚ ᱥᱟᱱᱛᱟᱲ ᱡᱟᱹᱛ, ᱥᱟᱱᱛᱟᱲ ᱦᱤᱥᱟᱹᱵ ᱵᱚᱱ ᱵᱟᱧᱪᱟᱜ ᱠᱷᱚᱡᱚᱜ ᱠᱟᱱ ᱠᱷᱟᱱ, ᱡᱤᱣᱮᱫ ᱛᱟᱦᱮᱸ ᱠᱷᱚᱡᱚᱜ ᱠᱟᱱ ᱠᱷᱟᱱ, ᱛᱚ ᱟᱵᱚᱣᱟᱜ ᱵᱚᱸᱜᱟ ᱵᱩᱨᱩ ᱪᱮᱫ ᱞᱮᱠᱟ ᱵᱟᱦᱟ, ᱥᱚᱦᱨᱟᱭ, ᱠᱟᱨᱟᱢ, ᱱᱚᱣᱟ ᱠᱚᱵᱚᱱ ᱦᱚᱸ ᱡᱤᱣᱮᱫ ᱦᱩᱭᱩᱜ ᱛᱟᱵᱚᱱᱟ᱾ ᱟᱨ ᱱᱚᱣᱟ ᱠᱚ ᱡᱚᱠᱷᱚᱱ ᱡᱤᱣᱮᱫ ᱛᱟᱦᱮᱱᱟ, ᱤᱱ ᱫᱚ ᱟᱵᱚ ᱥᱟᱱᱛᱟᱲ ᱵᱚᱱ ᱡᱤᱣᱮᱫ ᱛᱟᱦᱮᱱᱟ᱾ ᱟᱨ ᱡᱚᱠᱷᱚᱱ ᱱᱚᱣᱟ ᱠᱚ ᱟᱵᱚ ᱛᱟᱞᱟ ᱠᱷᱚᱱ ᱟᱫ ᱪᱟᱵᱟᱜᱼᱟ, ᱛᱚᱵᱮ ᱠᱷᱟᱱ ᱟᱵᱚ ᱥᱟᱱᱛᱟᱲ ᱡᱟᱹᱛ ᱦᱚᱸ ᱟᱵᱚ ᱧᱮᱞᱮᱫ ᱜᱮᱭᱟ ᱵᱚᱱ, ᱢᱤᱫᱴᱮᱱ ᱫᱷᱟᱹᱨᱛᱤ ᱠᱷᱚᱱ ᱢᱤᱢᱤᱫ ᱫᱤᱱ ᱨᱮ ᱛᱤᱱᱟᱹᱜ ᱜᱚᱴᱮᱡ ᱡᱟᱹᱛ ᱠᱚ ᱟᱫ ᱪᱟᱵᱟᱜ ᱠᱟᱱᱟ᱾ ᱚᱱᱠᱟ ᱡᱮᱢᱚᱱ ᱟᱵᱚ ᱥᱟᱱᱛᱟᱲ ᱡᱟᱹᱛ, ᱟᱵᱚ ᱵᱚᱸᱜᱟ ᱵᱩᱨᱩ ᱠᱚ ᱵᱟᱹᱜᱤ ᱠᱟᱛᱮ ᱟᱵᱚ ᱥᱟᱱᱛᱟᱲ ᱡᱟᱹᱛ ᱡᱮᱢᱚᱱ ᱟᱞᱚᱵᱚᱱ ᱟᱫ ᱪᱟᱵᱟᱜ, ᱱᱚᱣᱟ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱯᱮ ᱫᱤᱥᱚᱢ ᱦᱚᱲ ᱞᱮ ᱱᱮᱦᱚᱨ ᱟᱯᱮ ᱠᱟᱱᱟ ᱡᱮ ᱱᱩᱠᱩ ᱠᱟᱹᱴᱤᱡ ᱢᱟᱹᱴᱤᱡ ᱱᱚᱣᱟ ᱴᱚᱞᱟ ᱥᱳᱱᱤᱛᱯᱩᱨ ᱡᱮᱞᱟ ᱨᱮ, ᱥᱳᱱᱤᱛᱯᱩᱨ ᱥᱚᱱᱤᱛᱯᱩᱨ ᱡᱮᱞᱟ ᱠᱨᱤᱥᱴᱤᱭᱚ ᱥᱟᱥᱛᱷᱚ ᱵᱤᱠᱟᱥ ᱥᱚᱢᱤᱛᱤ ᱨᱮᱭᱟᱜ ᱡᱟᱦᱟᱸ ᱟᱵᱚ ᱥᱚᱱᱤᱛᱯᱩᱨ ᱡᱮᱞᱟ ᱨᱮᱭᱟᱜ ᱢᱩᱞ ᱡᱮᱴᱟ ᱰᱤᱸᱰᱟ, ᱱᱚᱰᱮ ᱜᱮ ᱱᱩᱠᱩ ᱠᱚ ᱮᱛᱚᱦᱚᱵ ᱠᱮᱫᱟ᱾ ᱟᱨ ᱟᱭᱢᱟ ᱟᱭᱢᱟ ᱱᱤᱭᱟᱹ ᱫᱚᱢ ᱟᱭᱢᱟ ᱟᱭᱢᱟ ᱴᱚᱞᱟ ᱨᱮᱜᱮ ᱱᱚᱝᱠᱟᱱ ᱟᱹᱰᱤ ᱡᱟᱠ ᱡᱚᱢᱚᱠ ᱛᱮ ᱠᱟᱨᱟᱢ ᱥᱚᱱᱤᱛᱯᱩᱨ ᱡᱮᱞᱟ ᱨᱮ ᱦᱩᱭᱱᱟ᱾ ᱛᱚ ᱟᱥᱚᱜ ᱠᱟᱱᱟ, ᱛᱚ ᱱᱚᱣᱟ ᱠᱟᱨᱟᱢ ᱠᱷᱚᱱ ᱜᱮ ᱟᱨ ᱱᱮᱥ ᱡᱮᱴᱟ ᱟᱵᱚ ᱟᱥᱟᱢ ᱥᱚᱨᱠᱟᱨ ᱦᱚᱸ ᱠᱟᱨᱟᱢ ᱨᱮᱭᱟᱜ ᱥᱚᱨᱠᱟᱨᱤ ᱪᱷᱩᱴᱤ ᱢᱮᱱᱛᱮ ᱜᱷᱳᱥᱚᱱᱟ ᱠᱮᱫᱟ᱾ ᱛᱚ ᱟᱵᱚ ᱥᱟᱱᱛᱟᱲ ᱡᱟᱹᱛ ᱠᱚ ᱛᱤᱱ ᱟᱵᱚ ᱟᱥᱟᱢ ᱨᱮ ᱟᱭᱢᱟ ᱟᱹᱫᱤᱵᱟᱹᱥᱤ ᱪᱟ ᱡᱚᱱᱚᱜᱳᱥᱴᱤ ᱥᱟᱱᱛᱟᱲ ᱡᱟᱹᱛ ᱢᱮᱱᱟᱜ ᱵᱚᱱᱟ᱾ ᱛᱮᱦᱮᱧ ᱟᱭᱢᱟ ᱞᱮᱠᱟ ᱡᱟᱭᱜᱟ ᱨᱮ ᱟᱵᱚ ᱦᱚᱲ ᱦᱚᱸ ᱡᱷᱩᱢᱩᱨ ᱠᱚ ᱮᱱᱮᱡ ᱠᱟᱱᱟ᱾ ᱛᱚ ᱟᱵᱚᱣᱟᱜ ᱥᱟᱱᱛᱟᱲ ᱮᱱᱮᱡ ᱦᱚᱸ ᱥᱮ ᱠᱟᱨᱟᱢ ᱥᱮ ᱥᱚᱦᱨᱟᱭ ᱦᱤᱡᱩᱜ ᱠᱟᱱ ᱫᱤᱱ ᱠᱚᱨᱮ ᱟᱵᱚ ᱛᱮᱦᱮᱧ ᱢᱟᱱᱮ ᱱᱚᱣᱟ ᱴᱚᱞᱟ ᱠᱷᱚᱱ ᱜᱮ ᱫᱤᱥᱯᱩᱨ ᱫᱤᱞᱞᱤ ᱫᱷᱟᱹᱵᱤᱡ ᱪᱮᱫ ᱞᱮᱠᱟ ᱵᱚᱱ ᱥᱮᱴᱮᱨ ᱦᱚᱪᱚ ᱫᱟᱲᱮᱭᱟᱜ, ᱥᱮ ᱵᱤᱥᱥᱚ ᱨᱮ ᱪᱮᱫ ᱞᱮᱠᱟ ᱵᱤᱥᱥᱚ ᱫᱚᱨᱵᱟᱨ ᱵᱚᱱ ᱥᱮᱴᱮᱨ ᱦᱚᱪᱚ, ᱟᱵᱚ ᱥᱟᱱᱛᱟᱲ ᱡᱟᱹᱛᱟᱜ ᱠᱟᱨᱟᱢ ᱵᱟ ᱥᱚᱦᱨᱟᱭ ᱵᱟ ᱵᱟᱦᱟ, ᱚᱱᱟ ᱵᱤᱥᱥᱚ ᱨᱮᱠᱚᱨᱰ ᱞᱟᱹᱜᱤᱫ ᱠᱷᱟᱱ ᱟᱵᱚ ᱱᱚᱣᱟ ᱠᱚ ᱴᱚᱞᱟ ᱠᱚᱨᱮ ᱡᱮᱞᱮᱠᱟ ᱦᱩᱭᱩᱜ ᱠᱟᱱᱟ, ᱚᱱᱟ ᱠᱚ ᱚᱱᱠᱟ ᱦᱤᱡᱩᱜ ᱠᱟᱱ ᱫᱤᱱ ᱠᱚᱨᱮ ᱮᱴᱟᱜ ᱮᱴᱟᱜ ᱴᱚᱞᱟ ᱠᱚᱨᱮ ᱦᱚᱸ ᱡᱮᱢᱚᱱ ᱱᱚᱝᱠᱟ ᱠᱟᱹᱴᱤᱡ ᱠᱟᱹᱴᱤᱡ ᱠᱟᱛᱮ ᱜᱮ ᱞᱟᱹᱴᱩ ᱞᱟᱹᱴᱩ ᱵᱚᱱ ᱦᱩᱭ ᱦᱚᱪᱚ, ᱱᱚᱣᱟ ᱜᱮ ᱤᱧ ᱥᱮᱫ ᱠᱷᱚᱱ᱾ ᱱᱚᱰᱮ ᱛᱤᱦᱤᱧ ᱵᱚᱨᱛᱚᱢᱟᱱ ᱨᱮᱵᱚᱱ ᱧᱮᱞᱟ, ᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱠᱷᱚᱡ ᱦᱚᱸ ᱥᱮ ᱱᱩᱠᱩ ᱟᱴᱥᱟ ᱥᱚᱝᱜᱚᱴᱷᱚᱱ ᱠᱷᱚᱡ, ᱢᱟᱱᱮ ᱪᱷᱟᱛᱨᱚ ᱥᱚᱝᱜᱚᱴᱷᱚᱱ ᱠᱷᱚᱡ ᱱᱚᱣᱟ ᱠᱚᱨᱚᱢ ᱯᱩᱡᱟ ᱠᱚ ᱦᱩᱭ ᱦᱚᱪᱚᱭᱮᱫᱟ, ᱢᱮᱱᱠᱷᱟᱱ ᱚᱞ ᱥᱟᱱᱛᱟᱞ ᱥᱴᱩᱰᱮᱱᱴ ᱤᱭᱩᱱᱤᱭᱚᱱ ᱥᱮᱫ ᱞᱮᱠᱟ ᱛᱮᱫᱚ ᱛᱤᱦᱤᱧ ᱫᱷᱟᱹᱨᱤᱡ ᱵᱟᱝ ᱧᱮᱞ ᱠᱟᱱᱟ᱾ ᱪᱮᱫᱟᱜ? ᱛᱚ ᱱᱚᱣᱟ ᱠᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱩᱨᱩᱢᱩᱴᱩ ᱨᱮ ᱢᱮᱱᱟᱭᱟ᱾ ᱛᱚ ᱟᱵᱚ ᱢᱟᱨᱮ ᱡᱟᱹᱛ ᱠᱟᱱ ᱜᱮᱭᱟᱵᱚᱱ, ᱮᱱ ᱟᱵᱚᱣᱟᱜ ᱠᱟᱨᱟᱢ ᱫᱚ ᱟᱵᱚ ᱥᱟᱱᱛᱟᱲ ᱡᱟᱹᱛᱟᱜ ᱜᱮ ᱯᱟᱪᱮᱫ ᱛᱟᱦᱮᱸ ᱠᱟᱱ, ᱟᱵᱚᱣᱟᱜ ᱧᱮᱞ ᱧᱮᱞ ᱛᱮᱜᱮ ᱮᱴᱟᱜ ᱡᱟᱹᱛ ᱠᱚᱠᱚ ᱠᱟᱨᱟᱢ ᱠᱚ ᱦᱩᱭ ᱦᱚᱪᱚᱭᱮᱫᱟ᱾ ᱛᱚ ᱟᱵᱚ ᱟᱭᱢᱟ ᱛᱟᱭᱱᱚᱢ ᱨᱮᱵᱚᱱ ᱛᱟᱦᱮᱱ ᱠᱟᱱᱟ᱾ ᱛᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮ ᱟᱵᱚᱣᱟᱜ ᱡᱟᱹᱛᱤᱭᱟᱹᱨᱤ ᱥᱚᱝᱜᱚᱴᱷᱚᱱ ᱟᱥᱟᱢ ᱨᱮ ᱡᱮ ᱠᱚ ᱢᱮᱱᱟᱜᱼᱟ, ᱡᱮ ᱢᱤᱫ ᱥᱟᱶᱛᱮ ᱴᱷᱟᱹᱣᱠᱟᱹ ᱜᱟᱯᱟᱞᱢᱟᱨᱟᱣ ᱠᱟᱛᱮ ᱡᱮᱢᱚᱱ ᱢᱤᱫ ᱡᱟᱭᱜᱟ ᱨᱮ ᱟᱵᱚ ᱜᱩᱣᱟᱦᱟᱴᱤ ᱞᱮᱠᱟᱱ ᱡᱟᱭᱜᱟ ᱨᱮ ᱵᱟ ᱟᱥᱟᱢ ᱨᱮᱭᱟᱜ ᱟᱭᱢᱟ ᱢᱟᱱᱮ ᱧᱩᱛᱩᱢᱟᱱ ᱡᱟᱭᱜᱟ ᱢᱮᱱᱟᱜᱼᱟ, ᱚᱱᱟ ᱠᱚᱨᱮ ᱡᱮᱢᱚᱱ ᱢᱤᱫ ᱥᱟᱶᱛᱮ ᱵᱚᱱ ᱠᱟᱨᱟᱢ ᱵᱚᱱ ᱦᱩᱭ ᱦᱚᱪᱚᱭ ᱦᱤᱡᱩᱜ ᱫᱟᱨᱟᱭ ᱠᱟᱱ ᱫᱤᱱ ᱨᱮ᱾ ᱡᱮ ᱟᱵᱚ ᱧᱮᱞ ᱠᱮᱫ ᱜᱮᱭᱟ ᱵᱚᱱ ᱟᱥᱟᱢ ᱨᱮ ᱥᱟᱞᱱᱟ ᱨᱮ 5000 ᱱᱟᱥᱚᱱᱤ ᱡᱷᱩᱢᱩᱨ ᱠᱚᱢᱯᱤᱴᱤᱥᱚᱱ, ᱡᱷᱩᱢᱩᱨ ᱠᱚ ᱢᱤᱫ ᱥᱟᱶᱛᱮ ᱠᱚ ᱮᱱᱮᱡ ᱮᱱᱟ᱾ ᱟᱵᱚ ᱦᱤᱡᱩᱜ ᱠᱟᱱ ᱫᱤᱱ ᱠᱚᱨᱮ ᱠᱟᱨᱟᱢ ᱵᱟᱝ ᱨᱮᱦᱚᱸ ᱥᱚᱦᱨᱟᱭ ᱦᱤᱡᱩᱜ ᱠᱟᱱ ᱛᱟᱵᱚᱱᱟ, ᱚᱱᱟ ᱥᱚᱦᱨᱟᱭ ᱡᱮᱢᱚᱱ ᱟᱥᱟᱢ ᱫᱤᱥᱚᱢ ᱨᱮ ᱜᱩᱣᱟᱦᱟᱴᱤ ᱨᱮᱜᱮ ᱦᱩᱭᱩᱜ, 5000 ᱢᱟᱱᱮ ᱠᱩᱲᱤ ᱢᱤᱫ ᱥᱟᱶ ᱛᱮᱵᱚᱱ ᱮᱱᱮᱡ ᱦᱚᱪᱚ ᱫᱟᱲᱮᱭᱟᱠᱚᱣᱟ, 500 ᱛᱩᱢᱫᱟᱜ, 250 ᱴᱟᱢᱟᱠ, ᱡᱮ ᱢᱤᱫ ᱥᱟᱶ ᱛᱮᱵᱚᱱ ᱨᱩ ᱫᱟᱲᱮ, ᱱᱚᱣᱟ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱩᱨᱩᱢᱩᱴᱩ ᱨᱮ ᱢᱮᱱᱟᱭᱟ᱾ ᱛᱚ ᱱᱚᱣᱟ ᱦᱩᱭᱩᱜ ᱞᱟᱹᱜᱤᱫ ᱠᱷᱟᱱ ᱟᱵᱚ ᱟᱥᱟᱢ ᱫᱤᱥᱚᱢ ᱨᱮ ᱮᱢᱟᱱ ᱟᱵᱚ ᱥᱟᱱᱛᱟᱲ ᱡᱟᱹᱛ ᱨᱮᱭᱟᱜ ᱡᱟᱹᱛᱤᱭᱟᱹᱨᱤ ᱥᱚᱝᱜᱚᱴᱷᱚᱱ ᱠᱚ ᱢᱮᱱᱟᱜ, ᱱᱚᱣᱟ ᱠᱚᱣᱟᱜ ᱜᱚᱲᱚ ᱥᱚᱯᱚᱦᱚᱫ, ᱫᱤᱦᱟ ᱯᱚᱨᱟᱢᱚᱨᱥᱚ ᱞᱟᱜᱟᱜᱼᱟ᱾ ᱡᱚᱛᱚ ᱦᱚᱲ ᱛᱮ ᱡᱩᱫᱤ, ᱟᱥᱟᱢᱤᱥ ᱛᱮᱠᱚ ᱢᱮᱛᱟᱜᱼᱟ, ᱢᱟᱱᱮ ᱪᱮᱫ ᱠᱚ ᱢᱮᱛᱟᱜ ᱠᱟᱱᱟ, ᱱᱚᱠ ᱡᱚᱠᱟᱨᱞᱮ ᱱᱟᱹᱭ ᱵᱚᱭ ᱞᱮᱠᱟ ᱠᱟᱛᱷᱟ᱾ ᱛᱚ ᱚᱱᱟ ᱞᱮᱠᱟ ᱡᱚᱛᱚ ᱦᱚᱲ ᱡᱩᱫᱤ ᱠᱩᱨᱩᱢᱩᱴᱩ ᱛᱟᱦᱮᱱᱟ, ᱟᱵᱚ ᱱᱚᱣᱟ ᱵᱚᱱ ᱱᱤᱥᱪᱚᱭ ᱵᱚᱱ ᱦᱩᱭ ᱦᱚᱪᱚ ᱫᱟᱲᱮᱭᱟᱜᱼᱟ ᱦᱤᱡᱩᱜ ᱠᱟᱱ ᱫᱤᱱ ᱨᱮ᱾ ᱟᱹᱰᱤ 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 ᱥᱟᱨᱦᱟᱣ, ᱟᱹᱰᱤ ᱟᱹᱰᱤ ᱫᱷᱚᱱᱭᱚᱵᱟᱫ ᱡᱮ ᱱᱚᱜᱼᱚᱭ ᱟᱥᱟ ᱮᱥᱩ ᱨᱮᱱ ᱚᱞ ᱥᱟᱱᱛᱟᱲ ᱥᱴᱩᱰᱮᱱᱴ ᱤᱭᱩᱱᱤᱭᱚᱱ ᱨᱮᱱ, ᱢᱟᱱᱮ ᱥᱚᱵ ᱤᱭᱟᱹ ᱠᱟᱱᱟᱭ, ᱥᱮᱠᱨᱮᱴᱟᱨᱤ ᱠᱟᱱᱟᱭ, ᱱᱚᱜᱼᱚᱭ ᱵᱤᱨᱮᱱ ᱥᱚᱨᱮᱱ ᱜᱚᱢᱠᱮ ᱢᱤᱫᱴᱮᱱ ᱟᱹᱰᱤ ᱵᱮᱥ ᱠᱟᱛᱷᱟᱭ ᱞᱟᱹᱭ ᱠᱮᱫᱟ᱾ ᱟᱨ ᱱᱚᱣᱟ ᱠᱟᱛᱷᱟ ᱫᱚ ᱱᱚᱣᱟ ᱤᱭᱟᱹ ᱛᱮᱜᱮ ᱥᱟᱱᱟᱢ ᱥᱟᱱᱛᱟᱲ ᱠᱚ ᱵᱩᱡᱷᱟᱹᱣ ᱨᱮᱭᱟᱜ ᱥᱮ ᱵᱟᱰᱟᱭ ᱨᱮᱭᱟᱜ ᱞᱮᱠ ᱠᱟᱱ ᱜᱮᱭᱟ ᱡᱮ ᱮᱴᱟᱜ ᱮᱴᱟᱜ ᱡᱟᱹᱛᱤ ᱡᱚᱱᱚᱜᱳᱥᱴᱤ ᱠᱚ ᱡᱮ ᱱᱚᱜᱼᱚᱭ 5000 ᱱᱟᱥᱩᱱᱤ ᱠᱟᱛᱮ ᱟᱠᱚᱣᱟᱜ ᱵᱤᱥᱥᱚ ᱨᱮᱠᱚᱨᱰ ᱥᱮ ᱟᱥᱟᱢ ᱨᱮ ᱨᱮᱠᱚᱨᱰ ᱦᱩᱭᱮᱱ ᱛᱟᱠᱚᱣᱟ᱾ ᱢᱮᱱᱠᱷᱟᱱ ᱥᱟᱱᱛᱟᱲ ᱡᱚᱱᱚᱜᱳᱥᱴᱤ ᱠᱚᱣᱟᱜ ᱦᱚᱸ ᱦᱤᱡᱩᱜ ᱠᱟᱱ ᱫᱤᱱ ᱨᱮ ᱱᱚᱣᱟ ᱥᱚᱨᱦᱟᱭ ᱯᱚᱨᱚᱵᱽ ᱵᱟᱝ ᱫᱚ ᱵᱟᱦᱟ ᱯᱚᱨᱚᱵᱽ, ᱟᱵᱚ ᱥᱟᱱᱛᱟᱲ ᱠᱚᱦᱚᱸ ᱡᱚᱛᱚ ᱜᱮ ᱢᱤᱫ ᱦᱩᱠᱩᱢ ᱛᱮ ᱥᱮ ᱢᱤᱫᱴᱟᱜ ᱢᱚᱧᱪᱚ ᱨᱮ ᱦᱮᱡ ᱠᱟᱛᱮ ᱡᱮᱢᱚᱱ ᱟᱵᱚ ᱦᱚᱸ ᱱᱚᱝᱠᱟᱱᱟᱜ ᱜᱮ ᱟᱹᱰᱤ ᱢᱚᱡᱽ ᱜᱩᱣᱟᱦᱟᱴᱤ ᱥᱮ ᱫᱤᱞᱞᱤ ᱨᱮ ᱥᱮ ᱡᱟᱦᱟᱸ ᱨᱮᱜᱮ ᱟᱵᱚ ᱦᱚᱸ 5000 ᱠᱷᱚᱱ ᱦᱚᱸ ᱵᱚᱨᱚᱝ ᱪᱮᱛᱟᱱ ᱱᱟᱪᱚᱱᱤ ᱛᱮ ᱥᱚᱨᱦᱟᱭ ᱟᱨ ᱵᱟᱦᱟ ᱯᱚᱨᱚᱵᱽ ᱵᱚᱱ ᱦᱩᱭ ᱦᱚᱪᱚᱭ᱾ ᱱᱚᱣᱟ ᱞᱟᱹᱜᱤᱫ ᱛᱮᱜᱮ ᱤᱧ ᱦᱚᱸ ᱟᱥᱟᱢ ᱯᱷᱳᱠᱟᱥ ᱨᱮᱱ ᱥᱟᱱᱟᱢ ᱧᱮᱧᱮᱞ ᱠᱚ ᱱᱚᱣᱟ ᱵᱷᱟᱹᱜᱤ ᱢᱮᱥᱮᱡᱽ ᱫᱚ ᱤᱧ ᱥᱟᱱᱟᱢ ᱦᱚᱲ ᱴᱷᱮᱱ ᱤᱧ ᱯᱟᱥᱱᱟᱣ ᱠᱮᱫ ᱛᱟᱵᱚᱱᱟ᱾ ᱤᱧ ᱜᱮ ᱠᱩᱨᱵᱮᱥᱣᱚᱨ ᱢᱟᱨᱰᱤ, ᱱᱚᱣᱟ ᱥᱚᱱᱤᱛᱯᱩᱨ ᱡᱮᱞᱟ ᱠᱷᱚᱱ, ᱟᱥᱟᱢ ᱯᱷᱳᱠᱟᱥ ᱨᱮᱱ ᱠᱩᱨᱵᱮᱥᱣᱚᱨ ᱢᱟᱨᱰᱤ᱾ Assam Focus.